ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ ᱟᱨ ᱟᱞᱮ ᱵᱷᱟᱜᱮ ᱜᱮ ᱢᱮᱱᱟᱜ ᱞᱮᱭᱟ᱾ ᱟᱨ ᱛᱮᱦᱮᱧ ᱞᱮ ᱦᱮᱡ ᱞᱮᱱᱟ ᱰᱟᱠᱛᱟᱨ ᱴᱷᱮᱱ, ᱛᱚ ᱥᱳᱱᱟ ᱞᱟᱹᱜᱤᱫ ᱟᱨᱠᱤ᱾ ᱫᱤᱭᱮ ᱱᱚᱛᱮ ᱨᱮᱞᱮ ᱵᱚᱞᱚ ᱫᱟᱨᱟ ᱟᱠᱟᱱᱟ ᱤᱧ ᱵᱟᱵᱟ ᱛᱟᱠᱚ ᱴᱷᱮᱱ᱾ ᱟᱨ ᱦᱚᱪᱪᱷᱮ ᱚᱱᱟ ᱦᱚᱛᱚᱫ ᱡᱟᱝ ᱯᱮ ᱧᱮᱞ ᱠᱮᱫᱟ ᱥᱮ, ᱚᱱᱟ ᱫᱚᱧ ᱤᱫᱤ ᱛᱚᱨᱟᱭ ᱞᱟᱹᱜᱤᱫ ᱟᱨᱠᱤ᱾ ᱢᱟᱱᱮ ᱞᱟᱦᱟ ᱵᱟᱨᱤᱧ ᱢᱚᱱᱮ ᱞᱮᱫᱟ ᱤᱫᱤ ᱛᱚᱨᱟᱭᱟᱹᱧ, ᱠᱤᱱᱛᱩ ᱵᱟᱹᱧ ᱤᱫᱤ ᱛᱚᱨᱟ ᱟᱠᱟᱫᱟ᱾ ᱟᱨ ᱱᱤᱭᱟᱹ ᱵᱟᱨ ᱫᱚᱧ ᱤᱫᱤ ᱛᱚᱨᱟᱭ ᱞᱟᱹᱜᱤᱫ᱾ ᱟᱨ ᱱᱚᱜᱼᱚ ᱱᱚᱝᱠᱟ ᱛᱟᱦᱮᱸ ᱠᱟᱱᱟ ᱟᱨᱠᱤ ᱟᱠᱟ ᱠᱚᱨᱟ ᱜᱮ᱾ ᱫᱤᱭᱮ ᱦᱟᱱᱟ ᱫᱷᱟᱨᱮ ᱤᱫᱤ ᱠᱟᱛᱮᱧ ᱯᱚᱥᱟᱜ ᱠᱟᱫᱟ᱾ ᱱᱚᱣᱟ ᱨᱮᱫᱚᱧ ᱧᱮᱞ ᱮᱫᱟ ᱡᱟᱝ ᱵᱟᱹᱱᱩᱜᱼᱟ, ᱢᱤᱫᱴᱮᱱ ᱜᱮ ᱛᱟᱦᱮᱸ ᱠᱟᱱᱟ᱾ ᱛᱟᱦᱚᱞᱮ ᱟᱫᱚ ᱚᱱᱟᱜᱤᱧ ᱤᱫᱤ ᱠᱟᱫᱟ᱾ ᱦᱟᱱᱟ ᱫᱷᱟᱨᱮᱧ ᱧᱮᱞ ᱠᱮᱫᱟ ᱡᱮ ᱡᱟᱝ ᱢᱮᱱᱟᱜᱼᱟ ᱥᱮ ᱵᱟᱹᱱᱩᱜᱼᱟ᱾ ᱢᱟᱱᱮ ᱵᱟᱨᱭᱟ ᱯᱮᱭᱟᱧ ᱧᱮᱞ ᱠᱮᱫᱟ ᱱᱚᱜᱼᱚ ᱱᱚᱝᱠᱟ ᱜᱮ, ᱠᱤᱱᱛᱩ ᱚᱱᱟ ᱨᱮᱫᱚ ᱡᱟᱝ ᱵᱟᱹᱱᱩᱜᱼᱟ᱾ ᱟᱨ ᱱᱚᱜᱼᱚᱭ ᱱᱚᱛᱮ ᱨᱮ ᱦᱮᱡ ᱠᱟᱛᱮᱫ ᱯᱟᱞᱴᱟᱣ ᱵᱟᱲᱟ ᱠᱟᱛᱮᱫ ᱯᱟᱹᱦᱤᱞ ᱤᱧ ᱫᱚ ᱦᱚᱛᱚᱫ ᱡᱟᱝ ᱜᱮ ᱢᱟᱱᱮ ᱤᱫᱤᱧ ᱢᱚᱱᱮ ᱞᱮᱫᱟ ᱡᱮ ᱪᱟᱞᱟᱣ ᱞᱮᱱᱠᱷᱟᱱ ᱦᱚᱛᱚᱫ ᱡᱟᱝ ᱤᱧ ᱟᱹᱜᱩᱭᱟ᱾ ᱟᱨ ᱥᱳᱱᱟ ᱠᱟᱹᱴᱤᱡ ᱚᱥᱩᱥᱛᱷᱚ ᱟᱠᱟᱱ ᱛᱟᱞᱮᱭᱟ, ᱢᱟᱱᱮ ᱢᱟᱸᱫᱟᱜ ᱠᱟᱱᱟᱭ, ᱨᱩᱣᱟᱹᱜ ᱠᱟᱱᱟᱭ ᱟᱨᱦᱚᱸ᱾ ᱨᱟᱱ ᱫᱚ ᱮᱠᱟᱞ ᱜᱮ ᱪᱟᱵᱟ ᱩᱛᱟᱹᱨ ᱞᱮᱱ ᱛᱟᱭᱟ᱾ ᱤᱱᱟᱹ ᱦᱚᱛᱮᱡ ᱛᱮ ᱦᱮᱡ᱾ ᱟᱨ ᱠᱟᱞᱞᱟ ᱧᱮᱞ ᱯᱮ, ᱦᱚᱸᱜᱼᱚ ᱱᱚᱣᱟ ᱠᱚᱨᱮ ᱪᱮᱫ ᱞᱮᱠᱟ ᱡᱚ ᱠᱟᱱᱟ, ᱢᱟᱱᱮ ᱮᱛᱚ ᱡᱚ ᱠᱟᱱᱟ, ᱫᱚᱢᱮ ᱜᱮ ᱡᱚ ᱠᱟᱱᱟ᱾ ᱡᱩᱢ ᱠᱟᱛᱮᱧ ᱩᱫᱩᱜ ᱟᱯᱮ ᱠᱟᱱᱟ᱾ ᱟᱨ ᱩᱛᱩ ᱡᱚᱢ ᱫᱚ ᱱᱚᱝᱠᱟ ᱜᱮ ᱦᱩᱭᱩᱜᱼᱟ, ᱚᱲᱟᱜ ᱨᱮ ᱠᱟᱹᱴᱤᱡ ᱠᱟᱹᱴᱤᱡ ᱛᱟᱦᱮᱸ ᱞᱮᱱᱠᱷᱟᱱ ᱜᱮ᱾ ᱚᱱᱟ ᱯᱚᱨᱮ ᱱᱤᱛᱚᱜ ᱢᱤᱫᱴᱮᱡ ᱤᱧ ᱵᱩᱱᱩ ᱦᱩᱭᱩᱜᱼᱟᱭ, ᱱᱤᱝᱠᱟᱹ ᱠᱚᱨᱮᱱ ᱠᱩᱲᱤ ᱜᱤᱫᱽᱨᱟᱹ ᱦᱚᱪᱪᱷᱮ ᱟᱹᱜᱩ ᱠᱟᱫᱮᱭᱟ ᱠᱚ ᱱᱚᱛᱮ ᱠᱷᱮᱞ᱾ ᱛᱟᱦᱚᱞᱮ ᱟᱫᱚ ᱠᱟᱹᱴᱤᱡ ᱵᱷᱤᱰᱤᱭᱳᱭᱮ ᱠᱟᱹᱱᱟᱹᱧ, ᱞᱟᱹᱭᱫᱟᱹᱧ ᱠᱟᱹᱴᱤᱡ ᱤᱧ ᱵᱷᱤᱰᱤᱭᱳᱭ ᱜᱮ, ᱡᱟᱦᱟᱸ ᱛᱤᱥᱮ ᱧᱮᱞ ᱛᱟᱭᱟ᱾ ᱠᱟᱹᱴᱤᱡ ᱨᱮ ᱪᱮᱠᱟ ᱜᱩᱞᱩ ᱜᱩᱞᱩ ᱛᱟᱦᱮᱸ ᱠᱟᱱᱟᱭ᱾ ᱟᱨ ᱛᱟᱭ ᱢᱟᱱᱮ ᱥᱳᱱᱟᱧ ᱢᱮᱛᱟᱭ ᱠᱟᱱᱟ ᱡᱮ, "ᱥᱳᱱᱟ, ᱧᱮᱞᱮ ᱢᱮᱥᱮ", ᱢᱟᱱᱮ ᱥᱳᱱᱟ ᱫᱚᱭ ᱢᱟᱹᱥᱤᱭᱟᱭᱟ, ᱠᱤᱱᱛᱩ ᱥᱳᱱᱟ ᱛᱚ ᱵᱟᱭ ᱢᱮᱥᱟᱜᱼᱟ, ᱢᱟᱱᱮ ᱢᱮᱥᱟ ᱜᱮ ᱵᱟᱭ ᱢᱮᱥᱟᱜᱼᱟ᱾ ᱪᱮᱫ ᱤᱧ ᱢᱮᱛᱟ ᱯᱮᱭᱟ, ᱦᱚᱲ ᱜᱤᱫᱽᱨᱟᱹ ᱫᱚ ᱜᱤᱫᱽᱨᱟᱹ ᱠᱚ ᱧᱮᱞ ᱞᱮᱠᱚ ᱠᱷᱟᱱ ᱠᱚ ᱡᱚᱴᱮᱫ ᱠᱚᱣᱟ, ᱟᱡ ᱫᱚ ᱵᱟᱝ, ᱟᱡ ᱫᱚ ᱵᱟᱭ ᱡᱚᱴᱮᱫ ᱠᱚᱣᱟ, ᱜᱟᱛᱮ ᱦᱚᱸ ᱵᱟᱭ ᱜᱟᱛᱮᱜᱼᱟ, ᱢᱮᱥᱟ ᱦᱚᱸ ᱵᱟᱭ ᱢᱮᱥᱟᱜᱼᱟ, ᱦᱮᱢ ᱦᱚᱸ ᱵᱟᱭ ᱦᱮᱢᱚᱜᱼᱟ, ᱟᱡ ᱫᱚ ᱪᱮᱫ ᱦᱚᱸ ᱵᱟᱭ ᱪᱤᱠᱟᱹᱭᱟ᱾ ᱟᱨᱤᱧ ᱢᱮᱛᱟᱭ ᱠᱟᱱᱟ, "ᱦᱟᱱᱮ ᱯᱷᱳᱱ ᱥᱮᱫ ᱠᱚᱭᱚᱜ ᱢᱮ", ᱟᱨ ᱠᱚᱭᱚᱜ ᱜᱮ ᱵᱟᱭ ᱠᱚᱭᱚᱜ ᱮᱫᱟ ᱯᱷᱳᱱ ᱥᱮᱫ᱾ ᱞᱟᱸᱫᱟᱭ ᱫᱟᱭ ᱪᱮᱫ ᱞᱮᱠᱟ ᱧᱮᱞ ᱯᱮ, ᱨᱚᱲᱟᱭ ᱠᱷᱟᱱ ᱜᱮ ᱫᱚᱢᱮ ᱞᱟᱸᱫᱟᱭ ᱫᱟᱭ᱾ ᱩᱱᱤ, ᱩᱱᱤ, ᱩᱱᱤ ᱫᱤᱥᱟᱹ ᱠᱟᱫᱮᱭᱟ, ᱫᱤᱥᱟᱹ ᱠᱟᱫᱮᱭᱟ᱾ ᱟᱢ ᱚᱸᱰᱮ ᱛᱟᱵᱮᱨᱚᱜ ᱢᱮᱥᱮ ᱢᱟᱥᱤᱥᱟ ᱱᱚᱸᱰᱮ᱾ ᱟᱢ ᱚᱸᱰᱮ ᱛᱟᱵᱮᱨᱚᱜ ᱢᱮ ᱱᱚᱸᱰᱮ᱾ ᱱᱤᱛᱚᱜ ᱫᱚ ᱠᱟᱹᱴᱤᱡ ᱠᱟᱹᱴᱤᱡ ᱫᱤᱥᱟᱹ ᱠᱮᱫᱟᱭ᱾ ᱢᱟᱥᱤ ᱴᱷᱟᱹᱣᱠᱟᱹ ᱜᱮ ᱵᱟᱭ ᱴᱷᱟᱹᱣᱠᱟᱹᱜ ᱠᱟᱱᱟ ᱢᱟᱥᱤ ᱜᱮ᱾ ᱢᱟᱨᱟᱝ ᱩᱛᱟᱹᱨ ᱟᱠᱟᱱᱟᱭ᱾ ᱢᱟᱨᱟᱝ ᱩᱛᱟᱹᱨ ᱟᱠᱟᱱᱟᱭ᱾ ᱟᱨ ᱛᱤᱱ ᱜᱮ ᱦᱚᱯᱚᱱᱮ ᱛᱟᱦᱮᱱᱟ᱾ ᱩᱱᱤ ᱫᱚ ᱵᱳᱭ ᱵᱮᱜᱽ ᱫᱚ, ᱵᱳᱭ ᱵᱮᱜᱽ ᱟᱹᱜᱩᱣᱟᱭ ᱢᱮ, ᱟᱢᱟᱜ ᱵᱳᱭ ᱵᱮᱜᱽ᱾ ᱥᱟᱠᱨᱟᱛ ᱛᱮ ᱯᱤᱴᱷᱟᱹ ᱡᱚᱢ ᱛᱟᱠᱚ ᱧᱮᱞᱟᱢ ᱛᱚ ᱪᱮᱫᱠᱟ᱾ ᱨᱩᱸᱰᱟᱹ ᱛᱮ ᱯᱤᱴᱷᱟᱹ ᱡᱚᱢᱟᱢ ᱪᱮ? ᱚᱱᱩᱥᱨᱤ ᱢᱟᱥᱤ ᱛᱟᱹᱠᱤᱱ᱾ ᱤᱱᱟᱹ ᱯᱚᱨᱮ ᱱᱚᱜᱼᱚᱭ ᱯᱷᱟᱸᱠᱟ ᱥᱮᱫ ᱦᱮᱡ ᱦᱩᱭ ᱠᱟᱱᱟ ᱟᱨ ᱧᱮᱞ ᱯᱮ ᱫᱚᱢᱮ ᱦᱚᱭ ᱫᱟᱜ, ᱢᱟᱱᱮ ᱫᱚᱢᱮ ᱨᱤᱢᱤᱞᱮ ᱨᱟᱠᱟᱵ ᱟᱠᱟᱫᱟ, ᱫᱟᱜ ᱮ ᱡᱚᱨᱚᱭ ᱞᱟᱹᱜᱤᱫ ᱚᱱᱮ ᱚᱱᱠᱟ ᱟᱨᱠᱤ᱾ ᱢᱟᱱᱮ ᱮᱭ ᱫᱟᱜ ᱮ ᱡᱚᱨᱚᱭᱮᱫᱟ ᱚᱱᱮ ᱚᱱᱠᱟ, ᱩᱱᱟᱹᱜ ᱡᱳᱨ ᱨᱤᱢᱤᱞᱮ ᱨᱟᱠᱟᱵ ᱟᱠᱟᱫᱟ᱾ ᱟᱨ ᱥᱳᱱᱟ ᱫᱚ ᱦᱟᱱᱮ ᱚᱲᱟᱜ ᱥᱮᱫ ᱨᱮ ᱵᱚᱞᱚᱭᱮᱱᱟᱭ, ᱛᱟᱭᱚᱢ ᱛᱟᱭᱚᱢ ᱛᱤᱧ ᱠᱷᱩᱫᱟᱹᱣ ᱤᱫᱤ ᱠᱮᱫᱮ ᱫᱤᱭᱮ ᱟᱨᱦᱚᱸ ᱞᱤᱧ ᱦᱮᱡ ᱟᱠᱟᱱᱟ᱾ ᱟᱨ ᱧᱮᱞ ᱯᱮ ᱪᱮᱫ ᱞᱮᱠᱟ ᱦᱚᱭ ᱫᱟᱭ ᱫᱚᱢᱮ ᱡᱳᱨ᱾ ᱟᱨ ᱟᱞᱮ ᱞᱮ ᱢᱚᱱᱮ ᱞᱮᱫᱟ ᱚᱲᱟᱜ ᱞᱮ ᱪᱟᱞᱟᱜᱼᱟ ᱛᱮᱦᱮᱧ ᱜᱮ, ᱠᱤᱱᱛᱩ ᱚᱲᱟᱜ ᱪᱟᱞᱟᱣ ᱵᱟᱝ ᱦᱩᱭ ᱞᱮᱱ ᱛᱟᱞᱮᱭᱟ, ᱫᱚᱢᱮ ᱜᱮ ᱫᱟᱜ ᱠᱮᱫᱟᱭ᱾ ᱛᱮᱦᱮᱧ ᱫᱚᱞᱮ ᱵᱟᱥᱟᱭᱮᱱᱟ᱾ ᱟᱨ ᱛᱮᱦᱮᱧ ᱫᱚ ᱛᱟᱨᱯᱚᱨᱮᱨ ᱫᱤᱱ ᱠᱟᱱᱟ, ᱚᱲᱟᱜ ᱞᱮ ᱪᱟᱞᱟᱜ ᱠᱟᱱᱟ, ᱢᱟᱱᱮ ᱚᱨᱫᱷᱮᱠ ᱨᱟᱥᱛᱟ ᱞᱮ ᱦᱮᱡ ᱟᱠᱟᱱᱟ᱾ ᱦᱚᱪᱪᱷᱮ ᱤᱧ ᱢᱟᱢᱟ ᱜᱷᱚᱨ ᱞᱮ ᱵᱚᱞᱚ ᱟᱠᱟᱱᱟ, ᱫᱤᱭᱮ ᱤᱧ ᱢᱟᱢᱟ ᱱᱚᱰᱮ ᱫᱚᱢᱮ ᱦᱚᱛᱚᱫ ᱡᱚ ᱟᱠᱟᱱ ᱛᱟᱭᱟ, ᱟᱹᱰᱤ ᱩᱥᱛᱟᱹᱨᱮ ᱨᱚᱦᱚᱭ ᱠᱟᱫᱟ, ᱫᱚᱢᱮ ᱦᱩᱭ ᱟᱠᱟᱱ ᱛᱟᱭᱟ᱾ ᱫᱤᱭᱮ ᱛᱟᱦᱚᱞᱮ ᱞᱟᱹᱭᱫᱟᱭ ᱤᱫᱤ ᱛᱟᱨᱟᱭ ᱯᱮ᱾ ᱟᱫᱚ ᱤᱧ ᱦᱚᱸᱧ ᱞᱟᱹᱭᱫᱟ ᱦᱮᱸ ᱛᱟᱦᱚᱞᱮ᱾ ᱤᱱᱟᱹᱜᱮ ᱦᱚᱛᱚᱫ ᱤᱧ ᱜᱚᱫ ᱫᱟ, ᱢᱟᱱᱮ ᱯᱨᱚᱪᱩᱨ ᱡᱚ ᱟᱠᱟᱱ ᱛᱟᱭᱟ, ᱯᱨᱚᱪᱩᱨ ᱜᱚᱴᱟ᱾ ᱟᱹᱰᱤ ᱢᱟᱨᱟᱝ ᱢᱟᱪᱟ ᱠᱟᱫᱟᱭ ᱟᱨ ᱫᱚᱢᱮ ᱠᱷᱟᱱ ᱫᱚᱢᱮ ᱜᱮ ᱡᱚ ᱟᱠᱟᱱ ᱛᱟᱭᱟ, ᱡᱟᱹᱞᱤ ᱟᱠᱟᱱ ᱛᱟᱭᱟ᱾ ᱟᱨ ᱛᱤᱱᱟᱹᱜ ᱫᱤᱱ ᱦᱤᱞᱳᱜ ᱫᱚᱢ ᱡᱚᱢᱟ, ᱡᱚᱢ ᱡᱚᱢ ᱛᱮᱦᱚᱸ ᱵᱷᱟᱜᱮ ᱵᱟᱭ ᱵᱩᱡᱷᱟᱹᱜᱼᱟ ᱫᱤᱱ ᱫᱚ᱾ ᱟᱨ ᱱᱤᱛᱚᱜ ᱧᱮᱞᱤᱧ ᱯᱮ ᱛᱟᱨᱟᱥᱤᱧ, ᱢᱟᱱᱮ ᱦᱮᱡ ᱠᱟᱛᱮ ᱫᱟᱠᱟ ᱠᱚ ᱡᱚᱢ ᱠᱟᱛᱮ ᱠᱟᱹᱴᱤᱡ ᱨᱮᱥᱴ ᱦᱟᱛᱟᱣ ᱠᱟᱛᱮ ᱫᱤᱭᱮ ᱛᱟᱨᱟᱥᱤᱧ ᱠᱟᱱᱟ, ᱪᱷᱟᱫᱽ ᱥᱮᱫ ᱤᱧ ᱦᱮᱡ ᱠᱟᱱᱟ᱾ ᱢᱟᱱᱮ ᱪᱷᱟᱫᱽ ᱥᱮᱫ ᱨᱮᱜᱮ ᱞᱮ ᱠᱷᱮᱞ ᱠᱟᱱ ᱛᱟᱦᱮᱸᱫ, ᱠᱟᱨᱚᱱ ᱫᱚᱢᱮ ᱫᱟᱜ ᱮ ᱡᱚᱨᱚᱭᱮᱫ ᱛᱟᱦᱮᱸᱫ᱾ ᱟᱨ ᱦᱚᱛᱚᱫ ᱰᱩᱸᱵᱩᱜ ᱵᱮᱱᱟᱣ ᱦᱩᱭᱩᱜ ᱞᱟᱹᱜᱤᱫ, ᱤᱱᱟᱹ ᱦᱚᱛᱮᱡ ᱛᱮ ᱱᱚᱰᱮ ᱦᱚᱛᱚᱫ ᱤᱧ ᱜᱮᱫ ᱮᱫᱟ᱾ ᱟᱨ ᱥᱳᱱᱟ ᱦᱚᱸ ᱚᱱᱟ ᱠᱚᱨᱮ ᱜᱮ ᱠᱷᱮᱞ ᱵᱟᱲᱟᱭᱮᱫᱟᱭ᱾ ᱟᱨ ᱠᱷᱟᱯ ᱯᱮ ᱧᱮᱞ ᱮᱫᱟ ᱥᱮ, ᱚᱱᱟ ᱠᱷᱟᱯ ᱨᱮᱫᱚ ᱦᱚᱪᱪᱷᱮ ᱛᱮᱦᱮᱧ ᱫᱚ ᱵᱟᱵᱟ ᱫᱚ ᱢᱤᱫᱴᱮᱱ ᱱᱟᱣᱟ ᱯᱷᱳᱱᱮ ᱦᱟᱛᱟᱣ ᱠᱟᱫᱟ, ᱚᱱᱟᱜᱮ ᱦᱮᱡ ᱟᱠᱟᱱ ᱛᱟᱭᱟ᱾ ᱩᱱᱤ ᱫᱚ ᱛᱮᱦᱮᱧ ᱫᱚ ᱠᱩᱥᱤᱛᱮ ᱟᱛᱛᱚᱦᱟᱨᱟ ᱟᱠᱟᱱᱟᱭ, ᱫᱚᱢᱮ ᱨᱟᱹᱥᱠᱟᱹ᱾ ᱪᱮᱫ ᱤᱧ ᱢᱮᱛᱟ ᱯᱮᱭᱟ, ᱡᱟᱦᱟᱱ ᱡᱤᱱᱤᱥ ᱜᱮ ᱨᱟᱹᱥᱠᱟᱹ ᱫᱚ ᱵᱩᱡᱷᱟᱹᱜ ᱜᱮ ᱡᱩᱫᱤ ᱠᱤᱨᱤᱧ ᱦᱩᱭᱩᱜᱼᱟ, ᱦᱮᱸ ᱵᱟᱝ? ᱟᱨᱦᱚᱸ ᱵᱤᱥᱮᱥ ᱠᱚᱨᱮ ᱡᱩᱫᱤ ᱯᱷᱳᱱ ᱦᱩᱭᱩᱜᱼᱟ, ᱟᱨᱦᱚᱸ ᱵᱮᱥᱤ ᱨᱟᱹᱥᱠᱟᱹ᱾ ᱟᱨ ᱱᱤᱛᱚᱜ ᱫᱚ ᱱᱚᱜᱼᱚ ᱱᱚᱸᱰᱮᱧ ᱩᱛᱩᱭᱮᱫᱟ, ᱢᱟᱱᱮ ᱯᱳᱭᱞᱳ ᱩᱛᱩ ᱠᱟᱛᱮ ᱰᱩᱸᱵᱩᱜ ᱦᱩᱭᱩᱜ ᱞᱟᱹᱜᱤᱫ᱾ ᱢᱚᱱᱮ ᱞᱤᱫᱟᱹᱧ ᱵᱷᱤᱛᱨᱤ ᱨᱮᱜᱮᱧ ᱪᱚᱸᱫᱟᱭᱟ, ᱠᱤᱱᱛᱩ ᱧᱮᱞ ᱮᱫᱟ ᱨᱤᱢᱤᱞ ᱡᱮᱦᱮᱛᱩ ᱯᱷᱟᱸᱠᱟ ᱜᱮ, ᱤᱱᱟᱹ ᱦᱚᱛᱮᱡ ᱛᱮ ᱯᱷᱟᱸᱠᱟ ᱨᱮᱜᱮᱧ ᱪᱚᱸᱫᱟ ᱠᱮᱫᱟ᱾ ᱟᱨ ᱱᱚᱜᱼᱚᱭ ᱧᱮᱞ ᱯᱮ, ᱡᱤᱞ ᱞᱮᱠᱟ ᱠᱚᱥᱟ ᱠᱟᱛᱮ ᱜᱤᱧ ᱩᱛᱩᱭᱮᱫᱟ᱾ ᱢᱟᱱᱮ ᱰᱩᱸᱵᱩᱜ ᱦᱩᱭᱩᱜ ᱞᱟᱹᱜᱤᱫ ᱥᱮ, ᱛᱟᱦᱚᱞᱮ ᱤᱱᱟᱹ ᱦᱚᱛᱮᱡ ᱛᱮ ᱡᱤᱞ ᱡᱮᱢᱚᱱ ᱠᱚᱥᱟ ᱠᱟᱛᱮ ᱵᱚᱱ ᱩᱛᱩᱭᱟ, ᱦᱚᱛᱚᱫ ᱦᱚᱸ ᱛᱮᱢᱚᱱ ᱠᱚᱥᱟ ᱠᱟᱛᱮ ᱜᱤᱧ ᱩᱛᱩᱭᱮᱫᱟ᱾ ᱫᱤᱭᱮ ᱛᱟᱨᱯᱚᱨᱮ ᱰᱩᱸᱵᱩᱜ ᱦᱩᱭᱩᱜᱼᱟ᱾ ᱟᱨ ᱮᱛᱚ ᱜᱩᱞᱟᱹ ᱦᱚᱛᱚᱫ ᱦᱩᱭ ᱠᱟᱱᱟ, ᱢᱟᱱᱮ ᱠᱷᱟᱹᱯᱨᱤ ᱨᱮ ᱵᱟᱝ ᱥᱟᱦᱟᱵ ᱠᱟᱱᱟ, ᱩᱱᱟᱹᱜ ᱵᱟᱹᱲᱛᱤ ᱠᱟᱱᱟ᱾ ᱧᱮᱞ ᱯᱮ, ᱵᱟᱝ ᱥᱟᱦᱟᱵ ᱞᱮᱱ ᱛᱤᱧᱟᱹ, ᱠᱤᱱᱛᱩ ᱱᱚᱣᱟ ᱦᱚᱛᱚᱫ ᱠᱚᱫᱚ ᱠᱚᱢᱚᱜᱼᱟ᱾ ᱢᱟᱱᱮ ᱦᱚᱛᱚᱫ ᱫᱚ ᱵᱟᱲᱟᱭ ᱜᱮ, ᱤᱭᱟᱹ ᱞᱮᱱᱠᱷᱟᱱ ᱜᱮ ᱠᱚᱢᱚᱜᱼᱟ, ᱞᱟᱹᱵᱤᱫᱚᱜᱼᱟ᱾ ᱟᱨ ᱱᱚᱜᱼᱚᱭ ᱚᱱᱟ ᱯᱚᱨᱮ ᱰᱩᱸᱵᱩᱜ ᱪᱚᱸᱫᱟ ᱦᱩᱭ ᱠᱟᱱᱟ᱾ ᱟᱥᱚᱞ ᱠᱟᱛᱷᱟ ᱥᱮ ᱡᱷᱟᱹᱨᱤ ᱵᱟᱹᱴᱤ ᱨᱮ ᱵᱟᱝ ᱠᱩᱲᱟᱹᱣ ᱞᱮᱱ ᱛᱟᱞᱮᱭᱟ, ᱤᱱᱟᱹ ᱦᱚᱛᱮᱡ ᱛᱮ ᱚᱱᱟ ᱦᱟᱥᱟ ᱨᱮᱱᱟᱜ ᱴᱩᱠᱩᱡ ᱟᱨᱤᱧ ᱛᱩᱫ ᱦᱚᱪᱚ, ᱢᱟᱱᱮ ᱚᱱᱟ ᱨᱮ ᱪᱚᱸᱫᱟ ᱠᱮᱫᱟᱞᱮ᱾ ᱟᱨ ᱱᱮᱛᱟᱨ ᱫᱚ ᱵᱮᱥᱤᱨ ᱵᱷᱟᱜᱽ ᱯᱮ ᱵᱟᱲᱟᱭ ᱜᱮᱭᱟ, ᱵᱟᱝ ᱫᱤᱥᱟᱹᱜ ᱠᱟᱱᱟ ᱱᱚᱣᱟ ᱠᱚᱫᱚ, ᱯᱨᱟᱭ ᱜᱮ ᱪᱟᱵᱟ ᱩᱛᱟᱹᱨ ᱟᱠᱟᱱᱟ᱾ ᱢᱟᱱᱮ ᱦᱟᱥᱟ ᱴᱩᱠᱩᱡ ᱨᱮ ᱡᱟᱦᱟᱸ ᱰᱩᱸᱵᱩᱜ ᱤᱥᱤᱱᱟᱜ ᱠᱚ ᱯᱨᱟᱭ ᱪᱟᱵᱟ ᱩᱛᱟᱹᱨ ᱟᱠᱟᱱᱟ᱾ ᱟᱨ ᱤᱧ ᱫᱩᱧ ᱢᱮᱱᱫᱟ ᱡᱷᱟᱹᱨᱤ ᱵᱟᱹᱴᱤ ᱨᱮ ᱵᱟᱝ ᱠᱩᱲᱟᱹᱣ ᱞᱮᱱᱟ, ᱤᱱᱟᱹ ᱦᱚᱛᱮᱡ ᱛᱮ ᱱᱚᱣᱟ ᱨᱮ ᱟᱨᱦᱚᱸ ᱞᱮ ᱩᱪᱟᱹᱲ ᱠᱮᱫᱟ᱾ ᱟᱨ ᱮᱛᱚ ᱫᱩᱦᱟᱹᱜ ᱠᱟᱱᱟ, ᱫᱤᱥᱟᱹ ᱜᱮ ᱵᱟᱝ ᱫᱤᱥᱟᱹᱜ ᱠᱟᱱᱟ᱾ ᱟᱨ ᱱᱚᱜᱼᱚᱭ ᱰᱩᱸᱵᱩᱜ ᱫᱚ ᱤᱥᱤᱱ ᱦᱤᱡᱩᱜ ᱠᱟᱱ ᱛᱟᱞᱮ ᱫᱤᱭᱮ ᱡᱚᱢ ᱦᱩᱭᱩᱜᱼᱟ᱾ ᱟᱨ ᱡᱩᱫᱤ ᱵᱷᱤᱰᱤᱭᱳ ᱯᱮ ᱠᱩᱥᱤᱭᱟᱛᱤᱧᱟ, ᱞᱟᱭᱤᱠ, ᱥᱮᱭᱟᱨ, ᱥᱟᱵᱥᱠᱨᱟᱭᱤᱵ ᱠᱟᱹᱛᱤᱧ ᱯᱮ᱾